ᱡᱚᱦᱟᱨ ᱜᱮ ᱥᱟᱱᱟᱢ ᱠᱚ, ᱱᱚᱣᱟ ᱮᱥ ᱮᱢ ᱦᱮᱢᱵᱨᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱟᱞᱮᱭᱟᱜ ᱜᱨᱟᱢ ᱨᱮ ᱯᱩᱡᱟᱹ ᱦᱩᱭᱩᱜ ᱠᱟᱱᱟ, ᱟᱠᱷᱟᱱ ᱯᱩᱡᱟᱹ, ᱟᱨ ᱚᱸᱰᱮ ᱜᱮ ᱦᱮᱡ ᱦᱩᱭ ᱠᱟᱱᱟ᱾ ᱟᱨ ᱚᱱᱛᱮ ᱨᱮᱫᱚ ᱯᱩᱡᱟᱹ ᱪᱟᱹᱞᱩᱜ ᱠᱟᱱᱟ ᱚᱱᱛᱮ ᱨᱮᱫᱚ, ᱟᱨ ᱱᱚᱛᱮ ᱫᱚ ᱴᱟᱺᱰᱤ ᱥᱮᱫ ᱤᱧ ᱩᱫᱩᱜ ᱟᱯᱮ ᱠᱟᱱᱟ᱾ ᱱᱚᱜᱼᱚᱭ ᱱᱚᱸᱰᱮ ᱜᱮ ᱫᱚᱠᱟᱱ ᱠᱚ ᱞᱟᱜᱟᱣ ᱠᱟᱱᱟ᱾ ᱟᱨ ᱱᱤᱛ ᱫᱚ ᱤᱱᱟᱹᱜ ᱵᱷᱤᱲ ᱵᱟᱹᱱᱩᱜᱼᱟ, ᱮᱠᱷᱚᱱ ᱦᱚᱲ ᱠᱚ ᱟᱹᱣᱨᱤ ᱠᱚ ᱦᱤᱡᱩᱜᱼᱟ, ᱦᱤᱡᱩᱜ ᱟᱠᱚ ᱦᱟᱸᱜ᱾ ᱱᱤᱛ ᱜᱮ ᱯᱩᱡᱟᱹ ᱥᱩᱨᱩ ᱠᱟᱱᱟ, ᱟᱨ ᱚᱱᱛᱮ ᱯᱩᱡᱟᱹ ᱥᱩᱨᱩ ᱠᱟᱱᱟ, ᱚᱱᱛᱮ ᱜᱤᱧ ᱪᱟᱞᱟᱜᱼᱟ ᱦᱟᱸᱜ᱾ ᱱᱚᱛᱮᱱᱟᱜ ᱱᱟᱡᱟᱨᱟ ᱛᱷᱚᱲᱟᱧ ᱩᱫᱩᱜ ᱟᱯᱮ ᱠᱟᱱᱟ ᱱᱤᱛ ᱨᱮᱭᱟᱜ᱾ ᱯᱷᱮᱨ ᱵᱷᱤᱲᱚᱜᱼᱟ ᱦᱟᱸᱜ, ᱛᱚᱠᱷᱚᱱ ᱯᱷᱮᱨ ᱛᱤᱧ ᱩᱫᱩᱜ ᱟᱯᱮᱭᱟ ᱦᱟᱸᱜ ᱜᱷᱚᱨ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱥᱟᱭᱤᱰ ᱥᱟᱭᱤᱰ ᱛᱮ ᱫᱚᱠᱟᱱ ᱞᱟᱜᱟᱣ ᱠᱟᱱᱟ᱾ ᱟᱨ ᱱᱚᱰᱮ ᱛᱟᱞᱟ ᱨᱮᱫᱚ ᱮᱱᱮᱡ ᱥᱮᱨᱮᱧ ᱪᱟᱹᱞᱩᱜᱼᱟ ᱦᱟᱸᱜ, ᱚᱱᱟᱛᱮ ᱱᱚᱰᱮ ᱛᱟᱞᱟ ᱨᱮᱫᱚ ᱠᱚ ᱠᱷᱟᱹᱞᱤ ᱠᱚ ᱡᱟᱭᱜᱟ ᱠᱚ ᱫᱚᱦᱚ ᱦᱚᱪᱚ ᱟᱠᱟᱫ ᱠᱚᱣᱟ᱾ ᱟᱨ ᱜᱚᱴᱟ ᱥᱟᱭᱤᱰ ᱥᱟᱭᱤᱰ ᱫᱚᱠᱟᱱ ᱞᱟᱜᱟᱣ ᱠᱟᱱᱟ᱾ ᱟᱨ ᱱᱚᱣᱟ ᱥᱟᱭᱤᱰ ᱥᱴᱮᱡᱽ ᱦᱮᱱᱟᱜᱼᱟ, ᱱᱚᱰᱮ ᱥᱴᱮᱡᱽ ᱨᱮ ᱵᱟᱦᱟ ᱠᱚ ᱞᱟᱜᱟᱣ ᱮᱫᱟ ᱦᱟᱸᱜ᱾ ᱥᱩᱨ ᱠᱟᱛᱮᱧ ᱩᱫᱩᱜ ᱟᱯᱮ ᱠᱟᱱᱟ, ᱚᱱᱛᱮ ᱪᱟᱞᱟᱣ ᱞᱮᱱ ᱜᱮ᱾ ᱟᱨ ᱱᱚᱛᱮ ᱱᱚᱜᱼᱚᱭ ᱱᱤᱭᱟᱹ ᱥᱟᱭᱤᱰ ᱤᱧ ᱦᱮᱡ ᱠᱟᱱᱟ, ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱩᱡᱟᱹ ᱪᱟᱹᱞᱩᱜ ᱠᱟᱱᱟ ᱱᱚᱜᱼᱚᱭ᱾ ᱱᱚᱜᱼᱚᱭ ᱱᱤᱛ ᱫᱚ ᱥᱴᱮᱡᱽ ᱥᱟᱢᱱᱮ ᱨᱤᱧ ᱦᱮᱡ ᱮᱱᱟ, ᱟᱨ ᱱᱚᱜᱼᱚᱭ ᱱᱚᱸᱰᱮ ᱵᱟᱦᱟ ᱠᱚ ᱥᱟᱡᱟᱣ ᱮᱫᱟ, ᱱᱚᱣᱟ ᱚᱛ ᱨᱮᱜᱮ ᱠᱚ ᱞᱟᱜᱟᱭᱮᱫᱟ᱾ ᱩᱥᱠᱮ ᱵᱟᱫ ᱠᱚ ᱛᱤᱸᱜᱩᱭᱟ ᱦᱟᱸᱜ ᱱᱚᱣᱟ, ᱟᱨ ᱛᱤᱸᱜᱩ ᱞᱮᱠᱷᱟᱡ ᱠᱚ ᱩᱫᱩᱜ ᱟᱯᱮᱭᱟ ᱦᱟᱸᱜ ᱪᱮᱫ ᱞᱮᱠᱟ ᱧᱮᱞᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱠᱚᱢᱯᱞᱤᱴ ᱮᱱᱟ ᱥᱴᱮᱡᱽ ᱨᱮ᱾ ᱱᱚᱜᱼᱚᱭ ᱥᱴᱮᱡᱽ ᱨᱮ ᱫᱩᱲᱩᱵ ᱦᱩᱭ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱞᱟᱭᱤᱴ ᱠᱚ ᱯᱩᱨᱟᱹ ᱠᱚ ᱞᱟᱜᱟᱣ ᱠᱮᱫᱟ᱾ ᱟᱨ ᱱᱚᱜᱼᱚᱭ, ᱟᱨ ᱱᱚᱰᱮ ᱧᱩᱛᱩᱢ ᱚᱞ ᱦᱩᱭᱩᱜ ᱠᱟᱱᱟ, ᱡᱟᱦᱟᱸᱭ ᱡᱟᱦᱟᱸᱭ ᱠᱷᱮᱞ ᱨᱮ ᱵᱷᱟᱜᱽ ᱠᱚ ᱦᱟᱛᱟᱣ ᱮᱫᱟ, ᱩᱱᱠᱩ ᱠᱚᱣᱟᱜ ᱧᱩᱛᱩᱢ ᱚᱞ ᱦᱩᱭᱩᱜ ᱠᱟᱱᱟ᱾ ᱱᱚᱜᱼᱚᱭ ᱥᱩᱭ ᱫᱷᱟᱜᱟ ᱨᱮ ᱚᱞ ᱦᱩᱭ ᱠᱟᱱᱟ, ᱵᱤᱥᱠᱩᱴ ᱫᱳᱲ ᱦᱮᱱᱟᱜᱼᱟ, ᱢᱤᱭᱩᱡᱤᱠ ᱪᱮᱭᱟᱨ ᱨᱮᱫᱚ ᱟᱹᱣᱨᱤ ᱠᱚ ᱚᱞᱟ ᱮᱠᱷᱚᱱ, ᱟᱨ ᱰᱟᱱᱥ ᱨᱮᱦᱚᱸ ᱟᱹᱣᱨᱤ ᱠᱚ ᱦᱤᱡᱩᱜᱼᱟ ᱰᱟᱱᱥ ᱵᱟᱞᱟ ᱨᱮᱱ᱾ ᱟᱨ ᱱᱚᱣᱟ ᱱᱟᱠᱷᱟ ᱫᱚ ᱚᱞ ᱦᱩᱭ ᱠᱟᱱᱟ ᱵᱮᱞᱩᱱ ᱯᱷᱳᱲ ᱨᱮ, ᱱᱚᱰᱮ ᱜᱮ ᱚᱞ ᱦᱩᱭᱩᱜ ᱠᱟᱱᱟ᱾ ᱪᱮᱫᱟᱜ ᱥᱮ ᱵᱟᱹᱱᱩᱜ ᱠᱚᱣᱟ ᱥᱮ, ᱟᱫᱚ ᱱᱚᱰᱮ ᱜᱮᱧ ᱚᱞ ᱮᱫᱟ᱾ ᱟᱨ ᱦᱤᱡᱩᱜ ᱟᱠᱚ ᱦᱟᱸᱜ, ᱛᱚᱠᱷᱚᱱ ᱫᱚᱧ ᱟᱲᱟᱜ ᱟᱠᱚᱣᱟ ᱦᱟᱸᱜ, ᱟᱫᱚ ᱱᱤᱛ ᱫᱚ ᱵᱟᱹᱱᱩᱜ ᱠᱚᱣᱟ ᱛᱚ, ᱱᱚᱰᱮ ᱚᱞ ᱦᱟᱛᱟᱲ ᱮᱫᱟ᱾ ᱟᱨ ᱱᱚᱛᱮ ᱫᱚ ᱮᱠᱷᱚᱱ ᱦᱚᱲ ᱠᱚ ᱟᱹᱣᱨᱤ ᱠᱚ ᱦᱤᱡᱩᱜᱼᱟ, ᱮᱠᱷᱚᱱ ᱦᱮᱡ ᱞᱮᱱ ᱜᱮᱠᱚ᱾ ᱵᱤᱥᱠᱩᱴ ᱫᱳᱲ, ᱱᱚᱜᱼᱚᱭ ᱵᱤᱥᱠᱩᱴ ᱫᱳᱲ ᱤᱭᱟᱹ ᱨᱮ ᱞᱟᱜᱟᱣ ᱦᱩᱭᱩᱜ ᱠᱟᱱᱟ ᱱᱚᱣᱟ, ᱟᱨ ᱱᱚᱣᱟ ᱞᱟᱜᱟᱣ जो जो प्रतियोगिता में भाग लिए हैं, उसका नाम पुकारेंगे, वो यहाँ स्टेज के नीचे, ये पेंडल के नीचे आ रहे हैं। ᱱᱤᱛ ᱫᱚ ᱥᱩᱭ ᱫᱷᱟᱜᱟ ᱨᱮᱭᱟᱜ ᱠᱷᱮᱞᱟ ᱥᱩᱨᱩᱜ ᱠᱟᱱᱟ, ᱟᱨ ᱥᱩᱭ ᱫᱷᱟᱜᱟ ᱨᱮᱭᱟᱜ ᱠᱷᱮᱞᱟ ᱵᱚᱱ ᱧᱮᱞᱟ᱾ ᱱᱚᱛᱮ ᱱᱩᱠᱩ ᱱᱚᱛᱮ ᱠᱚ ᱛᱤᱸᱜᱩᱭᱮᱫ ᱠᱚᱣᱟ ᱱᱚᱛᱮ, ᱟᱨ ᱱᱚᱜᱼᱚ ᱱᱚᱸᱰᱮ ᱠᱚ ᱫᱚᱦᱚ ᱟᱠᱟᱫᱟ᱾ ᱱᱚᱣᱟ ᱨᱮ ᱥᱩᱭ ᱫᱷᱟᱜᱟ ᱦᱮᱱᱟᱜᱼᱟ, ᱟᱨ ᱱᱚᱰᱮ ᱱᱩᱠᱩ ᱠᱚ ᱯᱟᱱᱛᱮᱭᱮᱫ ᱠᱚᱣᱟ, ᱱᱚᱰᱮ ᱠᱚ ᱫᱟᱹᱲᱟᱜᱼᱟ ᱱᱚᱰᱮ ᱠᱷᱚᱱ᱾ ᱟᱨ ᱱᱚᱣᱟ ᱱᱟᱠᱷᱟ ᱛᱮᱠᱚ ᱦᱤᱡᱩᱜᱼᱟ ᱦᱟᱸᱜ ᱱᱚᱰᱮ᱾ ᱱᱚᱜᱼᱚᱭ ᱥᱩᱭ ᱫᱷᱟᱜᱟ ᱠᱚ ᱫᱚᱦᱚ ᱦᱩᱭ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱮᱞᱳ᱾ ᱡᱤᱛᱠᱟᱹᱨ ᱨᱟᱡᱮᱱ ᱴᱩᱰᱩ, ᱡᱟᱦᱟᱸ ᱠᱚ ᱤᱫᱤ ᱢᱮᱱᱟᱢᱟ? ᱡᱤᱛᱠᱟᱹᱨ ᱨᱟᱡᱮᱱ ᱴᱩᱰᱩ᱾ ᱱᱚᱝᱠᱟᱛᱮ ᱫᱟᱹᱲ ᱠᱟᱛᱮ ᱚᱸᱰᱮ ᱠᱚ ᱪᱟᱞᱟᱜᱼᱟ, ᱚᱸᱰᱮ ᱠᱚ ᱪᱟᱞᱟᱜᱼᱟ ᱱᱩᱠᱩ᱾ ᱱᱩᱠᱩ ᱫᱟᱹᱲ ᱦᱮᱡ ᱮᱱᱟ ᱠᱚ ᱱᱚᱰᱮ, ᱟᱨ ᱱᱚᱰᱮ ᱚᱠᱚᱭᱴᱟᱜ ᱞᱟᱦᱟ ᱠᱚ ᱤᱭᱟᱹᱭᱮᱫᱟ, ᱩᱥᱠᱮ ᱵᱟᱫ ᱱᱚᱰᱮ ᱠᱷᱚᱱ ᱤᱭᱟᱹ ᱠᱮ ᱵᱟᱫ ᱦᱟᱸᱰᱮ ᱠᱚ ᱪᱟᱞᱟᱜᱼᱟ ᱦᱟᱸᱜ᱾ ᱱᱚᱰᱮ ᱠᱚ ᱦᱤᱡᱩᱜ ᱠᱟᱱᱟ ᱱᱚᱛᱮ, ᱱᱩᱭᱴᱟᱜ ᱞᱟᱦᱟᱭ ᱦᱮᱡ ᱮᱱᱟ, ᱱᱩᱭ ᱞᱟᱦᱟᱭ ᱦᱮᱡ ᱮᱱᱟ, ᱩᱥᱠᱮ ᱵᱟᱫ ᱱᱩᱭ ᱥᱮᱠᱮᱱᱰ ᱨᱮ, ᱱᱩᱭᱴᱟᱜ ᱥᱮᱠᱮᱱᱰ ᱨᱮ, ᱟᱨ ᱱᱩᱭ ᱛᱷᱟᱨᱰ ᱨᱮ ᱦᱮᱡ ᱮᱱᱟᱭ᱾ ᱯᱮ ᱦᱚᱲ ᱠᱚ ᱦᱩᱭ ᱮᱱᱟ, ᱟᱨ ᱩᱱᱠᱩ ᱫᱚ ᱵᱟᱝ ᱠᱚ ᱫᱟᱲᱮᱭᱟᱫᱟ᱾ ᱟᱨ ᱱᱤᱭᱟᱹ ᱵᱟᱫ ᱫᱚ ᱯᱷᱮᱨ ᱮᱴᱟᱜ ᱜᱮᱢ ᱦᱩᱭᱩᱜᱼᱟ, ᱚᱱᱟᱴᱟᱜ ᱜᱮᱢ ᱦᱩᱭ ᱩᱫᱩᱜ ᱟᱯᱮᱭᱟ ᱦᱟᱸᱜ᱾ ᱮᱱᱮᱡ ᱥᱮᱨᱮᱧ ᱪᱟᱹᱞᱩᱜ ᱠᱟᱱᱟ ᱱᱚᱣᱟ ᱱᱟᱠᱷᱟ ᱨᱮᱫᱚ, ᱟᱨ ᱚᱱᱛᱮ ᱫᱚ ᱠᱷᱮᱞᱟ ᱪᱟᱹᱞᱩᱜ ᱠᱟᱱᱟ᱾ ᱵᱚᱦᱩᱛ ᱞᱮᱴ ᱛᱮᱠᱚ ᱮᱦᱚᱵ ᱦᱩᱭ ᱠᱟᱱᱟ, ᱵᱚᱦᱩᱛ ᱞᱮᱴ ᱜᱮ ᱥᱮ ᱵᱟᱝ ᱠᱚ ᱦᱮᱡ ᱠᱟᱛᱮ ᱜᱤᱫᱽᱨᱟᱹ ᱠᱚᱦᱚᱸ, ᱛᱚ ᱚᱱᱟᱛᱮ ᱞᱮᱴ ᱜᱮ ᱪᱟᱞᱟᱣ ᱦᱩᱭᱩᱜ ᱠᱟᱱᱟ᱾ ᱟᱨ ᱮᱱᱮᱡ ᱥᱮᱨᱮᱧ ᱱᱚᱛᱮ ᱦᱩᱭᱩᱜ ᱠᱟᱱᱟ, ᱱᱚᱛᱮ ᱠᱚ ᱮᱱᱮᱡ ᱠᱟᱱᱟ᱾ ᱠᱷᱮᱞᱟ ᱫᱚ ᱱᱚᱣᱟ ᱱᱟᱠᱷᱟ ᱨᱮ ᱦᱩᱭᱩᱜ ᱠᱟᱱᱟ᱾ ᱠᱚᱢᱤᱴᱤ ᱠᱚᱲᱟ ᱢᱚᱡᱽ ᱛᱮ ᱫᱷᱮᱭᱟᱱ ᱠᱚᱣᱟ᱾ ᱠᱚᱢᱤᱴᱤ ᱠᱚᱲᱟ ᱢᱚᱡᱽ ᱛᱮᱯᱮ ᱫᱷᱮᱭᱟᱱ ᱠᱚᱣᱟ᱾ ᱚᱠᱚᱭᱴᱟᱜ ᱞᱟᱦᱟ ᱯᱚᱥᱟᱣ ᱫᱟᱠᱚ, ᱚᱠᱚᱭᱴᱟᱜ ᱞᱟᱦᱟ᱾ ᱵᱮᱞᱩᱱ ᱠᱚ ᱧᱮᱞᱟ, ᱵᱮᱞᱩᱱ᱾ आप कौन से? क्या नाम है? देवी मंडल, वंदना हेम्ब्रम, अनामिका। देवी मंडल। ᱪᱮᱫ ᱛᱟᱢ ᱧᱩᱛᱩᱢ ᱟᱢᱟᱜ? ᱚᱱᱟᱢᱤᱠᱟ ᱦᱟᱸᱥᱫᱟ ᱛᱷᱟᱨᱰ᱾ ᱱᱩᱠᱩ ᱦᱩᱭᱮᱱ ᱛᱟᱠᱚᱣᱟ, ᱱᱩᱠᱩᱣᱟᱜ ᱫᱚ ᱯᱷᱟᱨᱥᱴ, ᱥᱮᱠᱮᱱᱰ, ᱛᱷᱟᱨᱰ ᱚᱞ ᱠᱮᱫ ᱠᱚᱣᱟᱢ ᱥᱮ? ᱥᱮ ᱵᱮᱞᱩᱱ ᱮ ᱵᱟᱹᱜᱤ ᱦᱚᱴᱚ ᱠᱟᱫᱟ᱾ ᱱᱤᱛᱚᱜ ᱵᱤᱥᱠᱩᱴ ᱫᱚᱲ ᱦᱩᱭᱩᱜ ᱠᱟᱱᱟ, ᱵᱤᱥᱠᱩᱴ ᱫᱚᱲ ᱨᱮᱭᱟᱜ ᱩᱫᱩᱜ ᱟᱯᱮ ᱠᱟᱱᱟ᱾ ᱠᱟᱱᱟ, ᱵᱤᱥᱠᱩᱴ ᱫᱚᱲ ᱫᱚ ᱢᱤᱫ ᱫᱷᱟᱣ ᱛᱮ ᱯᱷᱟᱭᱱᱟᱞ ᱦᱩᱭᱩᱜᱼᱟ᱾ ᱟᱨ ᱚᱱᱟ ᱞᱟᱹᱜᱤᱫ ᱱᱚᱜᱼᱚᱭ ᱵᱤᱥᱠᱩᱴ ᱱᱚᱰᱮ ᱞᱟᱜᱟᱣ ᱠᱟᱱᱟ ᱟᱨ ᱦᱟᱱᱛᱮ ᱨᱮ ᱩᱱᱠᱩ ᱜᱤᱫᱽᱨᱟᱹ ᱠᱚ ᱛᱤᱸᱜᱩ ᱴᱷᱤᱠ ᱠᱟᱱᱟ᱾ ᱱᱚᱜᱼᱚᱭ ᱵᱤᱥᱠᱩᱴ ᱯᱮ ᱧᱮᱞ ᱮᱫᱟ, ᱱᱚᱜᱼᱚᱭ ᱵᱤᱥᱠᱩᱴ ᱟᱠᱟ ᱴᱷᱤᱠ ᱦᱩᱭ ᱠᱟᱱᱟ᱾ ᱟᱨ ᱱᱚᱛᱮ ᱨᱮ ᱜᱤᱫᱽᱨᱟᱹ ᱦᱮᱱᱟᱜ ᱠᱚᱣᱟ, ᱱᱩᱠᱩ ᱱᱚᱰᱮ, ᱱᱩᱠᱩ ᱦᱮᱡ ᱠᱟᱛᱮ ᱡᱟᱦᱟᱸᱭ ᱠᱚ ᱪᱮᱨ ᱞᱟᱦᱟᱭ, ᱟᱨ ᱢᱤᱫ ᱫᱷᱟᱣ ᱨᱮᱜᱮ ᱯᱷᱟᱭᱱᱟᱞ ᱦᱩᱭᱩᱜᱼᱟ ᱱᱚᱣᱟ ᱫᱚ᱾ ᱱᱩᱠᱩ ᱠᱚ ᱫᱟᱹᱲ ᱦᱤᱡᱩᱜ ᱠᱟᱱᱟ ᱱᱩᱠᱩ, ᱟᱨ ᱱᱩᱠᱩ ᱯᱮ ᱧᱮᱞᱮᱫ ᱠᱚᱣᱟ᱾ ᱱᱩᱠᱩ ᱪᱟᱞᱟᱣ ᱮᱱᱟ ᱠᱤᱱ, ᱵᱟᱨᱭᱟ ᱠᱤᱱ ᱪᱟᱞᱟᱣ ᱮᱱᱟ᱾ ᱟᱨ ᱢᱤᱫᱴᱮᱱ ᱱᱩᱭ, ᱯᱮᱭᱟ ᱠᱚ ᱪᱟᱞᱟᱣ ᱮᱱᱟ ᱱᱩᱠᱩ᱾ ᱟᱨ ᱱᱩᱠᱩ ᱫᱚᱠᱚ ᱡᱚᱢᱮᱫ ᱜᱮᱭᱟ ᱠᱚ᱾ ᱟᱨ ᱱᱩᱠᱩ ᱯᱮᱭᱟ ᱠᱚ ᱪᱟᱞᱟᱣ ᱠᱟᱱᱟ ᱱᱩᱠᱩ᱾ ᱱᱩᱠᱩ ᱵᱚᱱ ᱧᱮᱞ ᱠᱚᱣᱟ᱾ ᱟᱨ ᱥᱮᱠᱮᱱᱰ, ᱛᱷᱟᱨᱰ ᱱᱩᱠᱩ ᱠᱚ ᱦᱮᱡ ᱠᱟᱱᱟ᱾ ᱦᱩᱭ ᱜᱮᱞ, ᱦᱩᱭ ᱜᱮᱞ᱾ ᱱᱩᱠᱩ ᱯᱷᱟᱥᱴ, ᱥᱮᱠᱮᱱᱰ, ᱛᱷᱟᱨᱰ, ᱱᱩᱭ ᱯᱷᱟᱥᱴ, ᱱᱩᱭ ᱥᱮᱠᱮᱱᱰ, ᱱᱩᱭ ᱛᱷᱟᱨᱰ᱾ ᱥᱯᱤᱰ, ᱥᱯᱤᱰ, ᱛᱷᱚᱲᱟ ᱥᱯᱤᱰ ᱧᱚᱜ ᱦᱤᱡᱩᱜ ᱢᱮ, ᱚᱱᱟ ᱥᱚᱢᱚᱭ ᱫᱚ ᱵᱟᱝ᱾ ᱛᱷᱚᱲᱟ ᱥᱟ ᱥᱯᱤᱰ᱾ ᱱᱤᱛᱚᱜ ᱫᱚ ᱢᱤᱭᱩᱡᱤᱠ ᱪᱮᱭᱟᱨ ᱨᱮᱭᱟᱜ ᱠᱷᱮᱞ ᱪᱟᱹᱞᱩᱜ ᱠᱟᱱᱟ᱾ ᱟᱨ ᱢᱤᱭᱩᱡᱤᱠ ᱪᱮᱭᱟᱨ ᱫᱚ ᱵᱟᱹᱧ ᱞᱟᱹᱭ ᱟᱯᱮ ᱠᱟᱱᱟ, ᱪᱮᱫᱟᱜ ᱠᱚᱯᱤᱨᱟᱭᱤᱴ ᱦᱤᱡᱩᱜᱼᱟ, ᱚᱱᱟᱛᱮ ᱵᱟᱹᱧ ᱞᱟᱹᱭ ᱠᱟᱱᱟ᱾ ᱱᱚᱰᱮ ᱦᱟᱱᱛᱮ ᱥᱴᱮᱡᱽ ᱥᱮᱫ ᱛᱷᱚᱲᱟ ᱩᱱᱠᱩ ᱠᱚ ᱦᱮᱡ ᱠᱟᱱᱟ, ᱜᱟᱭᱱᱟ ᱢᱟᱭᱱᱟ ᱦᱚᱲ ᱠᱚ ᱱᱮᱣᱛᱟ ᱟᱠᱟᱫ ᱠᱚᱣᱟ ᱠᱚ, ᱩᱱᱠᱩ ᱠᱚ ᱦᱮᱡ ᱠᱟᱱᱟ᱾ ᱟᱫᱚ ᱩᱱᱠᱩ ᱜᱮ ᱚᱱᱛᱮ ᱠᱚ ᱮᱢᱟ ᱠᱚ ᱠᱟᱱᱟ, ᱚᱱᱟᱛᱮ ᱱᱚᱣᱟ ᱫᱚ ᱠᱷᱮᱞ ᱫᱚ ᱮᱠᱷᱚᱱ ᱠᱚ ᱵᱨᱮᱠ ᱦᱟᱛᱟᱲ ᱠᱟᱫᱟ, ᱢᱤᱫ ᱜᱷᱟᱹᱲᱤ ᱠᱚ ᱛᱷᱤᱨ ᱦᱟᱛᱟᱲ ᱠᱟᱫᱟ᱾ ᱟᱨ ᱟᱯᱮ ᱡᱚᱛᱚ ᱠᱷᱚᱱ ᱢᱩᱪᱟᱹᱫ ᱨᱮ ᱫᱩᱲᱩᱵ ᱦᱟᱛᱟᱲᱚᱜ ᱯᱮ᱾ ᱪᱮᱫᱟᱜ ᱡᱮ 5 ᱢᱤᱱᱤᱴ ᱩᱱᱠᱩ ᱫᱚ ᱱᱤᱱᱟᱹᱜ ᱠᱚᱱᱴᱮᱱᱴ ᱠᱚ ᱵᱟᱧᱪᱟᱣ ᱠᱟᱱᱟ᱾ ᱟᱨ ᱪᱟᱹᱞᱩ ᱠᱟᱱᱟ, ᱯᱮᱭᱟ ᱯᱩᱱᱭᱟ ᱠᱚ ᱪᱷᱟᱹᱴᱟᱹᱭ ᱠᱟᱱᱟ᱾ ᱟᱨ ᱩᱱᱠᱩ ᱫᱚ ᱵᱟᱨ ᱠᱚ ᱵᱟᱧᱪᱟᱣ ᱠᱟᱱᱟ᱾ ᱟᱨᱟᱢ ᱦᱟᱛᱟᱲ ᱫᱟ, ᱛᱷᱚᱲᱟ ᱠᱚ ᱫᱩᱲᱩᱵ ᱦᱟᱛᱟᱲᱚᱜ ᱠᱟᱱᱟ, ᱪᱮᱫᱟᱜ ᱥᱮ ᱦᱟᱱᱛᱮ ᱪᱟᱹᱞᱩ ᱦᱟᱛᱟᱲᱚᱜ ᱠᱟᱱᱟ, ᱱᱚᱛᱮ ᱠᱚ ᱫᱩᱲᱩᱵ ᱦᱟᱛᱟᱲ ᱠᱟᱱᱟ᱾ ᱟᱨ ᱚᱱᱛᱮ ᱨᱮ ᱠᱷᱮᱞ ᱥᱩᱨᱩᱜᱼᱟ, ᱟᱨ ᱠᱷᱮᱞ ᱫᱚ ᱵᱟᱹᱧ ᱩᱫᱩᱜ ᱫᱟᱲᱮᱭᱟᱯᱮ ᱠᱟᱱᱟ, ᱪᱮᱫᱟᱜ ᱥᱮ ᱠᱚᱯᱤᱨᱟᱭᱤᱴ ᱦᱤᱡᱩᱜᱼᱟ, ᱚᱱᱟᱛᱮ ᱵᱟᱹᱧ ᱩᱫᱩᱜ ᱫᱟᱲᱮᱭᱟᱯᱮᱭᱟ᱾ ᱚᱱᱟᱛᱮ ᱠᱷᱮᱞ ᱫᱚ ᱵᱟᱹᱧ ᱩᱫᱩᱜ ᱟᱯᱮᱭᱟ, ᱡᱚᱠᱷᱚᱱ ᱯᱨᱟᱭᱤᱡᱽ ᱠᱚ ᱮᱢᱟ ᱠᱚᱣᱟ ᱦᱟᱸᱜ, ᱛᱚᱠᱷᱚᱱ ᱜᱮ᱾ ᱠᱷᱮᱞᱟ ᱠᱚ ᱪᱟᱵᱟᱭᱮᱱᱟ, ᱥᱚᱵ ᱠᱷᱮᱞᱟ ᱪᱟᱵᱟᱭᱮᱱᱟ, ᱟᱫᱚ ᱠᱷᱮᱞᱟ ᱠᱚ ᱪᱟᱵᱟᱭᱮᱱᱟ᱾ ᱱᱚᱜᱼᱚᱭ ᱱᱚᱛᱮ ᱯᱮ ᱧᱮᱞᱮᱫ ᱠᱚᱣᱟ᱾ ᱥᱮᱠᱮᱱᱰ ᱦᱩᱭᱩᱜ ᱠᱟᱱᱟ ᱱᱤᱠᱤᱛᱟ ᱦᱟᱸᱥᱫᱟ, ᱛᱷᱟᱨᱰ ᱦᱩᱭᱩᱜ ᱠᱟᱱᱟ ᱥᱟᱵᱤᱛᱨᱤ ᱥᱚᱨᱮᱱ᱾ ᱱᱚᱰᱮ ᱜᱮ ᱱᱚᱣᱟ ᱱᱟᱠᱷᱟ ᱱᱩᱠᱩ ᱱᱚᱰᱮ ᱠᱚ ᱮᱱᱮᱡ ᱠᱟᱱᱟ᱾ ᱡᱟᱦᱟᱸᱭ ᱠᱚ ᱡᱩᱫᱤ ᱱᱩᱠᱩ ᱡᱟᱦᱟᱸᱭ ᱠᱚ ᱮᱱᱮᱡ ᱠᱟᱱᱟ, ᱱᱩᱠᱩ ᱫᱚ ᱠᱚᱢᱯᱤᱴᱤᱥᱚᱱ ᱨᱮ ᱵᱷᱟᱜᱽ ᱦᱟᱛᱟᱣ ᱨᱮ ᱢᱮᱱᱟᱜ ᱛᱟᱯᱮ ᱠᱷᱟᱱ, ᱱᱩᱠᱩ ᱫᱚ ᱛᱟᱭᱚᱢ ᱛᱮᱠᱚ ᱦᱮᱡ ᱠᱟᱱᱟ, ᱚᱱᱟᱛᱮ ᱵᱟᱹᱧ ᱩᱫᱩᱜ ᱟᱠᱟᱫ ᱠᱚ ᱛᱟᱦᱮᱸᱫ᱾ ᱧᱩᱛᱩᱢ ᱯᱮ ᱚᱞ ᱪᱤᱭᱟᱹ ᱛᱟᱵᱚᱱ ᱱᱤᱛᱤᱧ ᱦᱮᱡ ᱮᱱᱟ, ᱛᱚ ᱱᱤᱛᱤᱧ ᱩᱫᱩᱜ ᱟᱯᱮ ᱠᱟᱱᱟ᱾ ᱟᱨ ᱦᱟᱹᱱᱠᱩᱴᱟᱜ ᱡᱟᱦᱟᱸᱭ ᱠᱚ ᱞᱟᱦᱟ ᱨᱮᱠᱚ ᱦᱮᱡ ᱠᱟᱱ ᱛᱟᱦᱮᱸᱫ, ᱩᱱᱠᱩ ᱫᱚ ᱨᱟᱢᱠᱟᱱᱟᱞᱤ ᱨᱮᱱ ᱠᱟᱱᱟ ᱠᱚ, ᱟᱨ ᱩᱱᱠᱩ ᱫᱚ ᱮᱱᱟᱝ ᱠᱷᱚᱱ ᱠᱚ ᱦᱮᱡ ᱠᱟᱱ ᱛᱟᱦᱮᱸᱫ, ᱟᱨ ᱱᱩᱠᱩ ᱫᱚ ᱱᱤᱛ ᱠᱚ ᱯᱳᱸᱪᱷᱟᱣ ᱠᱟᱱᱟ, ᱱᱤᱛ ᱱᱤᱛ ᱠᱚ ᱯᱳᱸᱪᱷᱟᱣ ᱠᱟᱱᱟ, ᱟᱫᱚ ᱚᱱᱟᱛᱮ ᱞᱮᱴ ᱠᱚ ᱯᱳᱸᱪᱷᱟᱣ ᱠᱟᱱᱛᱮ ᱱᱩᱠᱩ ᱫᱚ ᱛᱷᱚᱲᱟ ᱞᱮᱴ ᱜᱮ ᱠᱮᱢᱮᱨᱟ ᱦᱩᱭᱩᱜ ᱠᱟᱱᱟ ᱱᱩᱠᱩ᱾ ᱡᱟᱦᱟᱸᱭ ᱠᱚ ᱡᱩᱫᱤ ᱰᱟᱱᱥ ᱠᱚᱢᱯᱤᱴᱤᱥᱚᱱ ᱨᱮ ᱵᱷᱟᱜᱽ ᱦᱟᱛᱟᱣ ᱨᱮ ᱢᱮᱱᱟᱜ ᱛᱟᱯᱮ ᱠᱷᱟᱱ, ᱤᱧ ᱴᱷᱮᱱ ᱠᱟᱛᱮ ᱟᱵᱚᱱ ᱟᱹᱵᱤᱱ ᱧᱩᱛᱩᱢ ᱯᱮ ᱚᱞ ᱪᱤᱭᱟᱹ ᱛᱟᱵᱚᱱᱟ᱾ ᱡᱟᱦᱟᱸᱭ ᱠᱚ ᱡᱩᱫᱤ ᱰᱟᱱᱥ ᱠᱚᱢᱯᱤᱴᱤᱥᱚᱱ ᱨᱮ ᱵᱷᱟᱜᱽ ᱱᱤᱛ ᱫᱚ ᱥᱩᱲᱟᱹ ᱴᱷᱮᱡ ᱦᱮᱡ ᱦᱩᱭ ᱠᱟᱱᱟ, ᱟᱨ ᱥᱩᱲᱟᱹ ᱠᱚ ᱤᱥᱤᱱ ᱨᱮᱰᱤ ᱠᱮᱫᱟ ᱥᱩᱲᱟᱹ ᱫᱚ, ᱞᱮᱠᱤᱱ ᱡᱚᱢ ᱞᱟᱹᱜᱤᱫ ᱠᱚ ᱚᱱᱛᱮ ᱤᱥᱤᱱ ᱪᱟᱹᱞᱩᱜ ᱠᱟᱱᱟ ᱥᱮ, ᱡᱚᱢ ᱨᱮᱭᱟᱜ ᱠᱚ ᱞᱮᱴ ᱫᱟᱠᱚ, ᱟᱨ ᱚᱱᱛᱮ ᱡᱚᱞᱫᱤ ᱜᱮ ᱠᱚ ᱱᱚᱛᱮ ᱦᱚᱸ ᱡᱚᱞᱫᱤ ᱦᱩᱭ ᱠᱚᱜᱼᱟ, ᱪᱮᱫᱟᱜ ᱴᱟᱭᱤᱢ 7 ᱵᱟᱡᱟᱭᱮᱱᱟ, ᱵᱟᱠᱷᱟᱡ ᱫᱚ ᱟᱭᱢᱟ ᱞᱮᱴᱚᱜᱼᱟ᱾ ᱟᱨ ᱥᱩᱲᱟᱹ ᱫᱚ ᱱᱚᱜᱼᱚᱭ ᱤᱧ ᱩᱫᱩᱜ ᱟᱯᱮ ᱠᱟᱱᱟ, ᱱᱚᱣᱟ ᱨᱮ ᱢᱤᱫᱴᱮᱡ ᱞᱟᱹᱴᱩ ᱰᱮᱜᱽ ᱨᱮ ᱦᱮᱱᱟᱜᱼᱟ ᱱᱚᱣᱟ, ᱟᱨ ᱱᱚᱰᱮ ᱨᱮ ᱢᱤᱫᱴᱮᱡ ᱞᱟᱹᱴᱩ ᱰᱮᱜᱽ ᱦᱮᱱᱟᱜᱼᱟ, ᱵᱟᱨ ᱰᱮᱜᱽ ᱦᱮᱱᱟᱜᱼᱟ, ᱟᱨ ᱦᱟᱸᱰᱮ ᱰᱨᱟᱢ ᱨᱮ ᱢᱤᱫᱴᱮᱱ, ᱢᱤᱫ ᱰᱨᱟᱢ ᱯᱮᱨᱮᱡ ᱦᱮᱱᱟᱜᱼᱟ᱾ ᱢᱟᱱᱮ, ᱟᱨ ᱯᱮ ᱡᱟᱭᱜᱟ ᱜᱮ ᱥᱩᱲᱟᱹ ᱫᱚ ᱦᱮᱱᱟᱜᱼᱟ᱾ ᱟᱫᱚ ᱥᱩᱲᱟᱹ ᱡᱚᱢ ᱠᱚ ᱦᱮᱡ ᱞᱮᱱᱠᱷᱟᱱ ᱫᱚ ᱡᱚᱞᱫᱤ ᱧᱚᱜᱚᱜᱼᱟ ᱛᱷᱚᱲᱟ, ᱟᱫᱚ ᱦᱤᱡᱩᱜ ᱟᱠᱚ ᱦᱟᱸᱜ, ᱩᱥᱠᱮ ᱵᱟᱫ ᱤᱧ ᱩᱫᱩᱜ ᱟᱯᱮᱭᱟ ᱦᱟᱸᱜ᱾ ᱱᱤᱛ ᱫᱚ ᱥᱩᱲᱟᱹ ᱡᱚᱢ ᱞᱟᱹᱜᱤᱫ ᱦᱮᱡ ᱦᱩᱭ ᱠᱟᱱᱟ, ᱟᱨ ᱠᱚ ᱦᱮᱡ ᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱩᱲᱩᱵ ᱠᱟᱱᱟ ᱠᱚ ᱥᱩᱲᱟᱹ ᱡᱚᱢ ᱞᱟᱹᱜᱤᱫ᱾ ᱥᱳᱲᱮ ᱫᱚ ᱮᱠᱷᱚᱱ ᱟᱹᱣᱨᱤ ᱥᱩᱨᱩᱜᱼᱟ, ᱱᱤᱛ ᱠᱚ ᱫᱩᱲᱩᱵ ᱠᱟᱱᱟ ᱱᱤᱛ ᱜᱮ᱾ ᱱᱚᱣᱟ ᱫᱚ ᱯᱮᱦᱞᱟ ᱨᱟᱣᱩᱱᱰ ᱪᱟᱹᱞᱩᱜ ᱠᱟᱱᱟ᱾ ᱱᱚᱜᱼᱚᱭ ᱱᱚᱛᱮ ᱠᱚ ᱫᱩᱲᱩᱵ ᱠᱟᱱᱟ, ᱱᱚᱛᱮ ᱦᱚᱸ, ᱟᱨ ᱱᱚᱛᱮ ᱠᱚ ᱫᱩᱲᱩᱵ ᱠᱟᱱᱟ᱾ ᱟᱨ ᱥᱳᱲᱮ ᱱᱚᱜᱼᱚᱭ ᱵᱮᱜᱽ ᱨᱮᱠᱚ ᱤᱭᱟᱹ ᱴᱷᱤᱠ ᱠᱟᱫᱟ᱾ ᱱᱚᱛᱮ ᱠᱷᱚᱱ ᱠᱚ ᱪᱟᱹᱞᱩᱭᱟ, ᱩᱥᱠᱮ ᱵᱟᱫ ᱪᱟᱹᱞᱩᱭᱟᱠᱚ ᱦᱟᱸᱜ, ᱱᱚᱛᱮ ᱠᱷᱚᱱ ᱠᱚ ᱥᱩᱨᱩᱭᱮᱫᱟ᱾ ᱱᱚᱛᱮ ᱠᱷᱚᱱ ᱠᱚ ᱥᱩᱨᱩᱭᱮᱫᱟ ᱠᱚ, ᱱᱚᱛᱮ ᱟᱫᱚ ᱟᱹᱣᱨᱤ ᱥᱩᱨᱩᱜᱼᱟ᱾ ᱚᱱᱟ ᱛᱮᱜᱮ ᱵᱟᱠᱚ ᱮᱢᱟᱜ ᱢᱮᱭᱟ᱾ ᱥᱚᱵ ᱠᱷᱚᱱ ᱞᱟᱦᱟ ᱨᱮᱞᱮ ᱫᱩᱲᱩᱵ ᱠᱟᱱᱟ ᱟᱞᱮ, ᱟᱞᱮ ᱜᱮ ᱥᱚᱵ ᱠᱷᱚᱱ ᱞᱟᱥᱴ ᱞᱮ ᱧᱟᱢ ᱮᱫᱟ᱾ ᱥᱚᱵ ᱠᱚ ᱵᱮᱨᱮᱫ ᱪᱟᱵᱟᱭᱮᱱᱟ ᱦᱟᱱᱛᱮᱱ ᱠᱚᱫᱚ᱾ ᱱᱚᱣᱟ ᱥᱟᱭᱤᱰ ᱨᱮ ᱥᱚᱵ ᱠᱚ ᱵᱮᱨᱮᱫ ᱪᱟᱵᱟᱭᱮᱱᱟ, ᱱᱚᱛᱮᱱ ᱠᱚ ᱥᱚᱵ ᱠᱚ ᱵᱮᱨᱮᱫ ᱪᱟᱵᱟᱭᱮᱱᱟ ᱱᱚᱛᱮ᱾ ᱟᱨ ᱟᱞᱮ ᱜᱮ ᱥᱚᱵ ᱠᱷᱚᱱ ᱞᱟᱥᱴ ᱞᱮ ᱧᱟᱢ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱥᱚᱵ ᱠᱷᱚᱱ ᱞᱟᱦᱟ ᱞᱮ ᱫᱩᱲᱩᱵ ᱮᱱᱟ, ᱞᱟᱥᱴ ᱞᱮ ᱧᱟᱢ ᱠᱮᱫᱟ᱾ ᱞᱟᱦᱟ ᱞᱮ ᱧᱟᱢᱟ, ᱡᱚᱢ ᱞᱟᱹᱜᱤᱫ, ᱩᱥᱠᱮ ᱵᱟᱫ ᱥᱳᱲᱮ ᱫᱚ ᱡᱚᱢ ᱦᱩᱭᱱᱟ᱾ ᱟᱨ ᱥᱳᱲᱮ ᱫᱚ ᱩᱱᱟᱹᱜ ᱠᱷᱟᱥ ᱫᱚ ᱵᱟᱝ ᱥᱤᱵᱤᱞ ᱠᱟᱱ ᱛᱟᱦᱮᱸᱫ, ᱢᱚᱡᱽ ᱫᱚ ᱵᱟᱝ ᱵᱩᱡᱷᱟᱹᱜ ᱠᱟᱱ ᱛᱟᱦᱮᱸᱫ᱾ ᱡᱚᱢ ᱠᱤᱫᱟᱹᱧ, ᱢᱚᱡᱽ ᱫᱚ ᱵᱟᱝ ᱵᱩᱡᱷᱟᱹᱜ ᱠᱟᱱ ᱛᱟᱦᱮᱸᱫ᱾ ᱠᱤᱱᱛᱩ ᱟᱯᱮ ᱚᱱᱛᱮ ᱮᱱᱮᱡ ᱥᱮᱨᱮᱧ ᱪᱟᱹᱞᱩᱜ ᱠᱟᱱᱟ, ᱚᱱᱛᱮ ᱧᱮᱞ ᱠᱚᱣᱟ ᱟᱨ ᱩᱥᱠᱮ ᱵᱟᱫ ᱚᱲᱟᱜ ᱪᱟᱞᱟᱜᱼᱟ᱾ ᱟᱭᱢᱟ ᱴᱟᱭᱤᱢ ᱦᱩᱭᱱᱟ, 8 ᱵᱟᱡᱟᱜ ᱠᱟᱱᱟ᱾ ᱢᱟ ᱛᱚᱵᱮ ᱴᱷᱤᱠ ᱜᱮᱭᱟ, ᱮᱱᱮᱡ ᱥᱮᱨᱮᱧ ᱪᱟᱞᱟᱜ ᱠᱟᱱᱟ, ᱡᱟᱦᱟᱱᱟᱜ ᱜᱮ ᱯᱮ ᱧᱮᱞᱟ᱾ ᱱᱚᱜᱼᱚᱭ ᱮᱱᱮᱡ ᱪᱟᱹᱞᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ ᱫᱚ᱾ ᱵᱤᱴᱤ ᱠᱟᱸᱫᱮ ᱜᱚᱦᱚᱱᱟ ᱞᱟᱹᱜᱤᱫ ᱥᱚᱱᱟᱛᱤ ᱵᱟᱡᱟᱨ ᱨᱮ, ᱵᱤᱴᱤ ᱠᱟᱸᱫᱮ ᱜᱚᱦᱚᱱᱟ ᱞᱟᱹᱜᱤᱫ, ᱜᱚᱦᱚᱱᱟ ᱞᱟᱹᱜᱤᱫ ᱜᱚ, ᱵᱤᱴᱤ ᱠᱟᱸᱫᱮ ᱜᱚᱦᱚᱱᱟ ᱞᱟᱹᱜᱤᱫ᱾ ᱵᱤᱴᱤ ᱠᱟᱸᱫᱮ ᱜᱚᱦᱚᱱᱟ ᱞᱟᱹᱜᱤᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱜᱟᱹᱰᱤ ᱛᱤᱸᱜᱩ ᱠᱟᱫᱟᱹᱧ᱾ ᱱᱤᱛ ᱫᱚ ᱚᱲᱟᱜ ᱥᱮᱫ ᱪᱟᱞᱟᱜᱼᱟ᱾ ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ, ᱟᱨ ᱮᱴᱟᱜ ᱵᱷᱤᱰᱤᱭᱳ ᱨᱮᱵᱚ ᱧᱟᱯᱟᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾